ᱥᱟᱱᱟᱢ ᱠᱚᱜᱮ ᱥᱟᱹᱜᱩᱱ ᱟᱛᱟᱝ ᱫᱟᱨᱟᱢ ᱱᱚᱣᱟ ᱜᱟᱛᱮ ᱜᱟᱫᱮᱞ ᱠᱳᱪᱤᱝ ᱥᱮᱱᱴᱟᱨ ᱨᱮ᱾ ᱦᱮᱸ, ᱟᱨ ᱟᱵᱚ ᱵᱚᱱ ᱯᱟᱲᱦᱟᱜ ᱠᱟᱱ ᱛᱟᱦᱮᱱᱟ ᱟᱵᱚ ᱵᱤᱵᱷᱤᱱᱱᱚ ᱨᱟᱡᱽᱡᱚ ᱨᱮᱱᱟᱜ ᱡᱟᱦᱟᱸ ᱞᱳᱠᱚ ᱱᱨᱤᱛᱛᱚ ᱠᱚ ᱢᱮᱱᱟᱜᱼᱟ, ᱞᱳᱠᱚ ᱱᱨᱤᱛᱛᱚ ᱠᱚ ᱥᱮ ᱥᱟᱥᱛᱨᱤᱭᱚ ᱱᱨᱤᱛᱛᱚ ᱠᱚ, ᱱᱚᱣᱟ ᱠᱚ ᱵᱟᱨᱮᱛᱮ ᱟᱵᱚ ᱵᱚᱱ ᱯᱟᱲᱦᱟᱜ ᱠᱟᱱ ᱛᱟᱦᱮᱱᱟ᱾ ᱱᱚᱣᱟ ᱠᱚ ᱵᱟᱨᱮᱛᱮ ᱟᱵᱚ ᱵᱚᱱ ᱴᱨᱤᱠᱥ ᱞᱮᱠᱟ ᱵᱚᱱ ᱵᱟᱲᱟᱭᱮᱫ ᱛᱟᱦᱮᱱᱟ᱾ ᱛᱟᱦᱞᱮ ᱵᱤᱵᱷᱤᱱᱱᱚ ᱨᱟᱡᱽᱡᱚ ᱨᱮᱱᱟᱜ, ᱟᱭᱢᱟ ᱜᱚᱴᱟᱝ ᱨᱟᱡᱽᱡᱚ ᱢᱮᱱᱟᱜᱼᱟ ᱛᱚ, ᱛᱟᱦᱞᱮ ᱯᱨᱚᱛᱤᱴᱤ ᱨᱟᱡᱽᱡᱚ ᱨᱮᱱᱟᱜ ᱥᱟᱥᱛᱨᱤᱭᱚ ᱱᱨᱤᱛᱛᱚ ᱦᱚᱭᱛᱳ ᱡᱩᱫᱤ ᱟᱴᱴᱤ ᱢᱮᱱᱟᱜᱼᱟ, ᱚᱱᱟ ᱛᱮᱵᱚᱱ ᱫᱤᱥᱟᱹ ᱫᱚᱦᱚ ᱫᱟᱲᱮᱭᱟᱜᱼᱟ᱾ ᱟᱨ ᱞᱳᱠᱟᱞ ᱱᱨᱤᱛᱛᱚ ᱠᱚ ᱡᱟᱦᱟᱸ ᱠᱚ ᱢᱮᱱᱟᱜᱼᱟ, ᱚᱱᱟ ᱠᱚᱫᱚ ᱮᱠᱴᱩ ᱡᱚᱴᱤᱞ ᱧᱚᱜ ᱜᱮᱭᱟ ᱢᱩᱠᱷᱚᱥᱛᱚ᱾ ᱛᱚ ᱚᱱᱟ ᱦᱚᱛᱮᱡ ᱛᱮ ᱟᱵᱚ ᱫᱚ ᱵᱤᱵᱷᱤᱱᱱᱚ ᱨᱚᱠᱚᱢ ᱴᱨᱤᱠᱥ ᱫᱟᱨᱟ ᱛᱮᱵᱚᱱ ᱟᱵᱚ ᱵᱚᱱ ᱢᱩᱠᱷᱚᱥᱛᱚ ᱨᱮᱱᱟᱜ ᱵᱚᱱ ᱪᱮᱥᱴᱟᱭᱟ, ᱚᱱᱟ ᱠᱚ ᱫᱤᱥᱟᱹ ᱨᱮᱱᱟᱜ ᱵᱚᱱ ᱪᱮᱥᱴᱟᱭᱟ᱾ ᱟᱨ ᱚᱯᱥᱮᱱ ᱨᱮ ᱯᱚᱨᱤᱠᱠᱷᱟ ᱡᱚᱠᱷᱚᱱ ᱵᱚᱱ ᱧᱟᱢᱟ, ᱛᱚᱠᱷᱚᱱ ᱫᱚ ᱚᱱᱟ ᱦᱚᱛᱮᱡ ᱛᱮ ᱟᱹᱰᱤ ᱱᱟᱯᱟᱭ ᱦᱟᱸᱜ ᱩᱥᱟᱹᱨᱟ ᱥᱟᱺᱦᱤᱡ ᱜᱮᱵᱚᱱ ᱟᱵᱚ ᱚᱱᱟ ᱠᱚᱫᱚ ᱵᱚᱱ ᱠᱚᱨᱟᱣ ᱜᱚᱫ ᱫᱟᱲᱮᱭᱟᱜᱼᱟ᱾ ᱟᱫᱚ ᱚᱱᱟ ᱦᱚᱛᱮᱡ ᱛᱮ ᱵᱤᱵᱷᱤᱱᱱᱚ ᱴᱨᱤᱠᱥ ᱢᱟᱫᱽᱫᱷᱚᱢ ᱛᱮ ᱥᱮᱬᱟ ᱞᱟᱹᱜᱤᱫ ᱛᱮᱜᱮ ᱵᱚᱱ ᱠᱚᱨᱟᱣᱮᱫ ᱛᱟᱦᱮᱱᱟ᱾ ᱚᱱᱟᱛᱮ ᱯᱨᱚᱛᱷᱚᱢ ᱫᱚ ᱯᱳᱭᱞᱳ ᱫᱤᱱ ᱢᱚᱦᱟᱨᱟᱥᱴᱨᱚ ᱨᱮᱱᱟᱜ ᱡᱟᱦᱟᱸ ᱞᱳᱠᱚ ᱱᱨᱤᱛᱛᱚ ᱦᱩᱭ ᱞᱮᱱᱟ, ᱛᱮᱦᱮᱧ ᱫᱚ ᱠᱤᱱᱛᱩ ᱛᱟᱢᱤᱞ ᱫᱤᱥᱚᱢ ᱨᱮᱱᱟᱜ, ᱛᱟᱢᱤᱞᱱᱟᱰᱩ ᱨᱮᱱᱟᱜ ᱞᱳᱠᱚ ᱱᱨᱤᱛᱛᱚ ᱠᱚ ᱟᱵᱚ ᱵᱚᱱ ᱫᱤᱥᱟᱹ ᱫᱚᱦᱚ ᱨᱮᱱᱟᱜ ᱵᱚᱱ ᱪᱮᱥᱴᱟᱭᱟ᱾ ᱟᱫᱚ ᱵᱤᱵᱷᱤᱱᱱᱚ ᱨᱚᱠᱚᱢ ᱴᱨᱤᱠᱥ ᱛᱮ ᱟᱵᱚ ᱫᱤᱥᱟᱹ ᱫᱚᱦᱚ ᱨᱮᱱᱟᱜ ᱵᱚᱱ ᱪᱮᱥᱴᱟᱭᱟ᱾ ᱚᱱᱟᱛᱮ ᱮᱠᱴᱩ ᱴᱨᱤᱠᱥ ᱠᱚ ᱫᱤᱥᱟᱹ ᱫᱚᱦᱚ ᱠᱟᱜ ᱛᱟᱵᱚᱱ ᱯᱮ᱾ ᱢᱩᱞ ᱠᱟᱛᱷᱟ ᱫᱚ ᱫᱤᱥᱟᱹ ᱫᱚᱦᱚ ᱜᱮ, ᱮᱨᱯᱚᱨ ᱢᱟᱱᱮ ᱫᱚ ᱵᱮᱥᱤ ᱫᱚ ᱟᱞᱚᱯᱮ ᱵᱤᱪᱟᱹᱨ ᱛᱟᱵᱚᱱᱟ᱾ ᱴᱨᱤᱠᱥ ᱞᱮᱠᱟᱛᱮ ᱟᱵᱚ ᱫᱚ ᱫᱤᱥᱟᱹ ᱫᱚᱦᱚ ᱜᱮ ᱦᱩᱭᱩᱜ ᱠᱟᱱᱟ ᱢᱩᱞ ᱠᱟᱛᱷᱟ᱾ ᱟᱵᱚ ᱫᱚ ᱯᱚᱨᱤᱠᱠᱷᱟ ᱨᱮ ᱠᱤᱱᱛᱩ ᱚᱯᱥᱮᱱ ᱠᱚ ᱟᱵᱚ ᱴᱷᱤᱠ ᱦᱩᱭᱩᱜ ᱛᱟᱵᱚᱱᱟ᱾ ᱟᱫᱚ ᱚᱱᱠᱟ ᱞᱮᱠᱟ ᱛᱮᱜᱮ ᱴᱨᱤᱠᱥ ᱠᱚ ᱠᱤᱪᱷᱩ ᱵᱮᱱᱟᱣ ᱦᱩᱭᱩᱜ ᱠᱟᱱᱟ᱾ ᱟᱫᱚ ᱚᱱᱟ ᱞᱮᱠᱟᱛᱮ ᱟᱵᱚ ᱵᱚᱱ ᱫᱤᱥᱟᱹ ᱫᱚᱦᱚ ᱫᱟᱲᱮᱭᱟᱜᱼᱟ ᱵᱤᱵᱷᱤᱱᱱᱚ ᱫᱤᱥᱚᱢ ᱨᱮᱱᱟᱜ, ᱵᱤᱵᱷᱤᱱᱱᱚ ᱨᱟᱡᱽᱡᱚ ᱨᱮᱱᱟᱜ ᱦᱩᱭᱩᱜ ᱠᱟᱱᱟ ᱞᱳᱠᱚ ᱱᱨᱤᱛᱛᱚ ᱠᱚ᱾ ᱛᱮᱦᱮᱧ ᱫᱚ ᱪᱮᱫ ᱨᱮᱱᱟᱜ ᱵᱚᱱ ᱵᱟᱲᱟᱭᱟ ᱛᱟᱦᱞᱮ? ᱛᱟᱢᱤᱞᱱᱟᱰᱩ ᱫᱤᱥᱚᱢ ᱨᱮᱱᱟᱜ, ᱛᱟᱢᱤᱞᱱᱟᱰᱩ᱾ ᱛᱟᱦᱞᱮ ᱛᱟᱢᱤᱞᱱᱟᱰᱩ ᱫᱤᱥᱚᱢ ᱨᱮᱱᱟᱜ, ᱛᱟᱦᱞᱮ ᱛᱟᱢᱤᱞᱱᱟᱰᱩ ᱦᱩᱭᱩᱜ ᱠᱟᱱᱟ ᱛᱟᱢᱤᱞᱱᱟᱰᱩ ᱨᱟᱡᱽᱡᱚ ᱨᱮᱱᱟᱜ᱾ ᱛᱟᱦᱞᱮ ᱛᱟᱢᱤᱞᱱᱟᱰᱩ ᱨᱟᱡᱽᱡᱚ ᱨᱮᱱᱟᱜ ᱟᱵᱚ ᱵᱚᱱ ᱵᱟᱲᱟᱭᱟ ᱠᱤᱱᱛᱩ ᱵᱷᱟᱨᱚᱛᱱᱟᱴᱭᱚᱢ ᱠᱟᱱᱟ ᱚᱸᱰᱮᱱᱟᱜ ᱥᱟᱥᱛᱨᱤᱭᱚ ᱱᱨᱤᱛᱛᱚ᱾ ᱛᱟᱢᱤᱞᱱᱟᱰᱩ ᱫᱤᱥᱚᱢ ᱨᱮᱱᱟᱜ, ᱛᱟᱢᱤᱞᱱᱟᱰᱩ ᱫᱤᱥᱚᱢ ᱨᱮᱱᱟᱜ ᱥᱟᱥᱛᱨᱤᱭᱚ ᱱᱨᱤᱛᱛᱚ ᱟᱵᱚ ᱵᱚᱱ ᱵᱟᱲᱟᱭᱟ, ᱚᱱᱟ ᱫᱚ ᱦᱩᱭᱩᱜ ᱠᱟᱱᱟ ᱵᱷᱟᱨᱚᱛᱱᱟᱴᱭᱚᱢ᱾ ᱛᱟᱦᱞᱮ ᱛᱟᱢᱤᱞᱱᱟᱰᱩ ᱨᱟᱡᱽᱡᱚ ᱨᱮᱱᱟᱜ ᱦᱩᱭᱩᱜ ᱠᱟᱱᱟ ᱵᱷᱟᱨᱚᱛᱱᱟᱴᱭᱚᱢ ᱠᱟᱱᱟ, ᱚᱱᱟ ᱫᱚ ᱥᱟᱥᱛᱨᱤᱭᱚ ᱱᱨᱤᱛᱛᱚ᱾ ᱢᱮᱱᱠᱷᱟᱱ ᱟᱧᱪᱚᱞᱤᱠ ᱱᱨᱤᱛᱛᱚ ᱠᱚ ᱥᱮ ᱞᱳᱠᱟᱞ ᱱᱨᱤᱛᱛᱚ ᱠᱚ ᱪᱮᱫ ᱠᱚ ᱢᱮᱱᱟᱜᱼᱟ, ᱚᱱᱟ ᱠᱚᱵᱚᱱ ᱵᱟᱲᱟᱭᱟ᱾ ᱟᱫᱚ ᱚᱱᱮ ᱚᱱᱟ ᱵᱟᱲᱟᱭ ᱞᱟᱹᱜᱤᱫ ᱛᱮᱜᱮ ᱦᱟᱸᱜ ᱡᱮ ᱛᱟᱢᱤᱞ, ᱢᱤᱫᱴᱟᱝ ᱠᱟᱛᱷᱟ ᱱᱚᱰᱮ ᱚᱱᱟ ᱦᱚᱧ ᱞᱟᱹᱭ ᱠᱟᱜ ᱠᱟᱱᱟ, ᱚᱱᱟ ᱥᱮ ᱛᱟᱢᱤᱞ ᱫᱤᱥᱚᱢ, ᱦᱮᱸ, ᱚᱱᱟ ᱛᱟᱢᱤᱞ ᱫᱤᱥᱚᱢ ᱨᱮᱱ ᱜᱮ ᱢᱤᱫᱴᱟᱝ ᱢᱟᱱᱰᱤ ᱠᱩᱲᱤ ᱜᱤᱫᱽᱨᱟᱹ ᱛᱟᱦᱮᱸ ᱠᱟᱱᱟ᱾ ᱟᱫᱚ ᱡᱟᱭᱦᱳᱠ, ᱚᱱᱛᱮ ᱫᱚ ᱮᱠᱴᱩ ᱥᱮᱴᱮᱞ ᱠᱟᱛᱮ ᱠᱚ VIP ᱧᱚᱜ ᱠᱟᱱᱟ᱾ ᱟᱫᱚ ᱚᱱᱟ ᱦᱚᱛᱮᱡ ᱛᱮ ᱩᱱᱤ ᱫᱚ ᱠᱚᱲᱟ ᱜᱤᱫᱽᱨᱟᱹ ᱞᱮᱠᱟ ᱦᱟᱸᱜ ᱡᱟᱢᱟᱭ ᱦᱚᱨᱚᱜ ᱞᱮᱫᱟ᱾ ᱟᱫᱚ ᱢᱤᱫ ᱦᱚᱲ ᱫᱚ ᱚᱱᱟ ᱯᱷᱮᱥᱮᱱ ᱫᱚ ᱦᱟᱸᱜ ᱵᱟᱭ ᱵᱟᱲᱟᱭᱟ᱾ ᱟᱫᱚ ᱩᱱᱤ ᱫᱚ ᱚᱱᱟ ᱡᱟᱢᱟ ᱨᱮᱱᱟᱜ ᱡᱟᱦᱟᱸ ᱠᱚᱞᱟᱨ, ᱚᱱᱟ ᱠᱚᱞᱟᱨ ᱯᱤᱱ ᱛᱮᱫ ᱫᱚ ᱛᱩᱞ ᱜᱮ ᱛᱟᱦᱮᱸ ᱠᱟᱱ ᱛᱟᱭᱟ, ᱢᱟᱱᱮ ᱥᱮᱵᱽ ᱫᱚ ᱵᱟᱭ ᱥᱮᱵᱽ ᱞᱮᱫᱟ, ᱠᱚᱞᱟᱨ ᱯᱤᱱ ᱫᱚ ᱥᱴᱟᱭᱤᱞ ᱞᱮᱠᱟ ᱮᱠᱴᱩ ᱛᱩᱞ ᱧᱚᱜ ᱜᱮ ᱛᱟᱦᱮᱸ ᱠᱟᱱᱟ᱾ ᱟᱫᱚ ᱚᱱᱮ ᱚᱱᱟ ᱧᱮᱞ ᱛᱮᱜᱮ ᱦᱟᱸᱜ ᱢᱤᱫ ᱦᱚᱲ ᱩᱱᱤ ᱫᱚᱭ ᱢᱮᱛᱟᱭ ᱠᱟᱱᱟ, ᱪᱮᱫ ᱮ ᱢᱮᱛᱟᱭ ᱠᱟᱱᱟ ᱦᱟᱸᱜ, ᱟᱫᱚ ᱚᱱᱟ ᱠᱚᱞᱟᱨ ᱡᱚᱠᱷᱚᱱᱮ ᱧᱮᱞ ᱠᱮᱫ ᱛᱟᱭᱟ, ᱟᱫᱚ ᱢᱮᱱᱫᱟ, "ᱡᱟᱭᱦᱳᱠ ᱮᱢ ᱦᱚᱨᱚᱜ ᱟᱠᱟᱫᱟ ᱮᱠᱴᱩ", ᱟᱫᱚ ᱚᱱᱟ ᱜᱮ ᱢᱮᱛᱟᱭ ᱠᱟᱱᱟᱭ, ᱢᱮᱱᱫᱟ, "ᱛᱟᱢᱤᱞ ᱫᱤᱥᱚᱢ ᱢᱟᱱᱰᱤ ᱠᱩᱲᱤ ᱟᱢ, ᱛᱟᱢᱤᱞ ᱫᱤᱥᱚᱢ ᱢᱟᱱᱰᱤ ᱠᱩᱲᱤ ᱟᱢ, ᱠᱚᱞᱟᱨ ᱠᱚᱵᱷᱟᱨ ᱯᱤᱱ ᱠᱚᱭᱚᱜ ᱛᱟᱢ᱾" ᱪᱮᱫ ᱞᱮᱠᱟᱭ ᱩᱱᱤ ᱫᱚ ᱢᱮᱛᱟᱭ ᱠᱟᱱᱟ, ᱢᱮᱱᱫᱟ, "ᱛᱟᱢᱤᱞ ᱫᱤᱥᱚᱢ ᱢᱟᱱᱰᱤ ᱠᱩᱲᱤ ᱟᱢ, ᱠᱚᱞᱟᱨ ᱠᱚᱵᱷᱟᱨ ᱯᱤᱱ ᱠᱚᱭᱚᱜ ᱛᱟᱢ᱾" ᱢᱟᱱᱮ ᱡᱟᱢᱟ ᱨᱮᱱᱟᱜ ᱠᱚᱞᱟᱨ ᱠᱚᱵᱷᱟᱨ ᱡᱟᱦᱟᱸ ᱢᱮᱱᱟᱜᱼᱟ, ᱠᱚᱞᱟᱨ ᱨᱮᱱᱟᱜ ᱠᱚᱵᱷᱟᱨ, ᱚᱱᱟ ᱯᱤᱱ ᱛᱮᱫ ᱫᱚ ᱢᱮᱱᱫᱟᱭ, ᱚᱱᱟ ᱪᱮᱛᱟᱱ ᱥᱮᱱ ᱜᱮ ᱛᱩᱫᱟᱹᱢ ᱠᱟᱱᱟ, ᱟᱢ ᱫᱚ ᱠᱟᱹᱴᱤᱡ ᱴᱷᱤᱠ ᱢᱮ, ᱦᱚᱨᱚᱜ ᱟᱠᱟᱫ ᱠᱷᱟᱱ ᱡᱟᱢᱟ ᱫᱚ ᱮᱠᱴᱩ ᱴᱷᱤᱠ ᱧᱚᱜ ᱛᱮ ᱦᱚᱨᱚᱜ ᱢᱮ᱾ ᱟᱫᱚ ᱱᱚᱜᱼᱚ ᱱᱟ ᱠᱟᱛᱷᱟ ᱜᱮ ᱩᱱᱤ ᱫᱚ ᱮᱭ ᱞᱟᱹᱭ ᱟᱫᱮᱭᱟ᱾ ᱟᱫᱚ ᱛᱟᱢᱤᱞᱱᱟᱲᱩ ᱫᱤᱥᱚᱢ ᱨᱮᱱᱟᱜ ᱟᱵᱚ ᱟᱧᱪᱚᱞᱤᱠ ᱥᱮ ᱞᱳᱠᱚᱱᱤᱛᱛᱚ ᱠᱚ ᱫᱤᱥᱟᱹ ᱞᱟᱹᱜᱤᱫ ᱫᱚ ᱱᱚᱜᱼᱚ ᱱᱟ ᱠᱳᱴᱮᱥᱚᱱ ᱠᱟᱛᱷᱟ ᱟᱵᱚ ᱫᱤᱥᱟᱹ ᱫᱚᱦᱚ ᱦᱩᱭᱩᱜ ᱛᱟᱵᱚᱱᱟ᱾ ᱪᱮᱫ ᱞᱮᱠᱟ? "ᱛᱟᱢᱤᱞ ᱫᱤᱥᱚᱢ ᱢᱟᱱᱰᱤ ᱠᱩᱲᱤ ᱟᱢ, ᱠᱚᱞᱟᱨ ᱠᱚᱵᱷᱟᱨ ᱯᱤᱱ ᱠᱚᱭᱚᱜ ᱛᱟᱢ᱾" ᱛᱟᱦᱞᱮ ᱱᱚᱜᱼᱚ ᱱᱟ ᱠᱚᱛᱮ ᱪᱮᱫ ᱞᱮᱠᱟ ᱚᱸᱰᱮᱱᱟᱜ ᱞᱳᱠᱚᱱᱤᱛᱛᱚ ᱠᱚ ᱵᱩᱡᱷᱟᱹᱜ ᱠᱟᱱᱟ, ᱚᱱᱟᱜᱮ ᱱᱚᱰᱮ ᱞᱟᱛᱟᱨᱤᱧ ᱚᱞ ᱮᱫᱟ ᱟᱨ ᱧᱮᱞ ᱛᱟᱵᱚᱱ ᱯᱮ᱾ ᱮᱠ ᱫᱚ ᱪᱮᱫ ᱢᱮᱱᱟᱜᱼᱟ? ᱛᱟᱢᱤᱞ ᱫᱤᱥᱚᱢ᱾ ᱛᱟᱢᱤᱞ ᱫᱤᱥᱚᱢ ᱛᱮᱫᱚ ᱵᱚᱱ ᱫᱤᱥᱟᱹᱭᱟ ᱛᱟᱢᱤᱞᱱᱟᱲᱩ ᱨᱟᱡᱽᱡᱚ, ᱱᱚᱣᱟ ᱫᱚ ᱦᱩᱭᱩᱜ ᱠᱟᱱᱟ ᱛᱟᱢᱤᱞᱱᱟᱲᱩ ᱨᱟᱡᱽᱡᱚ, ᱛᱟᱢᱤᱞᱱᱟᱲᱩ ᱨᱟᱡᱽᱡᱚ, ᱛᱟᱢᱤᱞᱱᱟᱲᱩ ᱦᱩᱭᱩᱜ ᱠᱟᱱᱟ ᱨᱟᱡᱽᱡᱚ᱾ ᱮᱠ ᱫᱚ ᱛᱟᱢᱤᱞ ᱫᱤᱥᱚᱢ ᱢᱟᱱᱮ ᱛᱟᱢᱤᱞᱱᱟᱲᱩ ᱨᱟᱡᱽᱡᱚ᱾ ᱤᱱᱟᱹ ᱛᱟᱭᱚᱢ ᱪᱮᱫ ᱢᱮᱱᱟᱜᱼᱟ? ᱢᱟᱱᱰᱤ, ᱢᱟᱱᱰᱤ, ᱢᱟᱱᱰᱤ ᱠᱷᱚᱱ ᱱᱚᱰᱮ ᱟᱵᱚ ᱵᱚᱱ ᱫᱤᱥᱟᱹ ᱫᱚᱦᱚᱭᱟ, ᱱᱚᱰᱮ ᱫᱚ ᱦᱩᱭᱩᱜ ᱠᱟᱱᱟ ᱠᱟᱢᱟᱱᱰᱤ, ᱠᱟᱢᱟᱱᱰᱤ᱾ ᱛᱟᱦᱞᱮ ᱛᱟᱢᱤᱞᱱᱟᱲᱩ ᱫᱤᱥᱚᱢ ᱨᱮᱱᱟᱜ ᱢᱤᱫᱴᱟᱝ ᱦᱩᱭᱩᱜ ᱠᱟᱱᱟ ᱞᱳᱠᱚᱱᱤᱛᱛᱚ ᱨᱮᱱᱟᱜ ᱧᱩᱛᱩᱢ ᱫᱚ ᱦᱩᱭᱩᱜ ᱠᱟᱱᱟ ᱠᱟᱢᱟᱱᱰᱤ᱾ ᱛᱟᱦᱞᱮ ᱱᱚᱰᱮ ᱵᱚᱱ ᱫᱤᱥᱟᱹᱭᱟ ᱠᱟᱢᱟᱱᱰᱤ᱾ ᱛᱟᱦᱞᱮ ᱛᱟᱢᱤᱞᱱᱟᱲᱩ ᱫᱤᱥᱚᱢ ᱨᱮᱱᱟᱜ ᱢᱤᱫᱴᱟᱝ ᱞᱳᱠᱚᱱᱤᱛᱛᱚ ᱨᱮᱱᱟᱜ ᱧᱩᱛᱩᱢ ᱫᱚ ᱦᱩᱭᱱᱟ ᱠᱟᱢᱟᱱᱰᱤ᱾ ᱟᱨ ᱫᱩᱭ ᱨᱮ ᱪᱮᱫ ᱵᱚᱱ ᱧᱟᱢ ᱮᱫᱟ? ᱢᱤᱫᱴᱟᱝ ᱠᱩᱲᱤ, ᱦᱮᱸ ᱥᱮ? ᱛᱟᱦᱞᱮ ᱠᱩᱲᱤ, ᱱᱚᱣᱟ ᱠᱩᱲᱤ ᱠᱟᱛᱷᱟ ᱛᱮ ᱱᱚᱰᱮ ᱵᱚᱱ ᱫᱤᱥᱟᱹ ᱫᱚᱦᱚᱭᱟ, ᱱᱚᱰᱮᱱᱟᱜ ᱠᱟᱱᱟ ᱞᱳᱠᱚᱱᱤᱛᱛᱚ ᱧᱩᱛᱩᱢ ᱫᱚ ᱦᱩᱭᱩᱜ ᱠᱟᱱᱟ ᱠᱩᱢᱢᱤ, ᱠᱚ ᱨᱚᱥᱩ ᱢᱚᱭᱮ ᱢᱚᱭ ᱨᱩᱥᱤ ᱠᱩᱢᱢᱤ᱾ ᱱᱚᱰᱮᱱᱟᱜ ᱞᱳᱠᱚᱱᱤᱛᱛᱚ ᱧᱩᱛᱩᱢ ᱫᱚ ᱦᱩᱭᱩᱜ ᱠᱟᱱᱟ ᱠᱩᱢᱢᱤ᱾ ᱟᱨ ᱟᱢ ᱠᱟᱛᱷᱟ ᱫᱚ ᱱᱚᱰᱮ ᱡᱚᱲᱟᱣ ᱠᱟᱛᱷᱟ ᱠᱟᱱᱟ, ᱟᱢ ᱠᱟᱛᱷᱟ ᱨᱮᱱᱟᱜ ᱫᱚ ᱱᱚᱰᱮ ᱫᱚ ᱚᱨᱛᱷᱚ ᱫᱚ ᱵᱟᱹᱱᱩᱜᱼᱟ, ᱛᱟᱦᱞᱮ ᱟᱢ ᱠᱟᱛᱷᱟ ᱫᱚ ᱡᱚᱲᱟᱣ ᱠᱟᱛᱷᱟ ᱠᱟᱱᱟ᱾ ᱟᱪᱪᱷᱟ, ᱠᱚᱞᱟᱨ, ᱛᱟᱨᱯᱚᱨᱮ ᱱᱚᱣᱟ ᱞᱟᱛᱟᱨ ᱨᱮᱵᱚᱱ ᱧᱮᱞ ᱧᱟᱢ ᱮᱫᱟ ᱠᱚᱞᱟᱨ, ᱦᱮᱸ ᱥᱮ, ᱠᱚᱞᱟᱨ᱾ ᱛᱟᱦᱞᱮ ᱱᱚᱸᱰᱮ ᱞᱟᱛᱟᱨ ᱨᱮᱵᱚᱱ ᱧᱮᱞ ᱧᱟᱢ ᱮᱫᱟ ᱠᱚᱞᱟᱨ, ᱛᱟᱦᱞᱮ ᱠᱚᱞᱟᱨ ᱛᱮᱫᱚ ᱪᱮᱫ ᱵᱚᱱ ᱫᱤᱥᱟᱹᱭᱟ? ᱱᱚᱸᱰᱮᱱᱟᱜ ᱦᱩᱭᱩᱜ ᱠᱟᱱᱟ ᱠᱚᱞᱟᱴᱚᱢ, ᱠᱚᱞᱟᱴᱚᱢ, ᱱᱚᱸᱰᱮᱱᱟᱜ ᱞᱳᱠᱚᱱᱤᱛᱛᱚ ᱦᱩᱭᱩᱜ ᱠᱟᱱᱟ ᱠᱚᱞᱟᱴᱚᱢ᱾ ᱚᱴᱚᱢ ᱢᱚᱴᱚᱢ ᱱᱚᱜᱼᱚ ᱱᱚᱝᱠᱟᱱᱟᱜ ᱛᱟᱦᱮᱱᱟ ᱥᱮ, ᱴᱚᱭᱴᱚ, ᱚᱱᱟ ᱫᱚ ᱛᱟᱢᱤᱞᱱᱟᱲᱩ ᱵᱮᱥᱤ ᱪᱮᱫ ᱨᱮᱠᱚ ᱚᱱᱠᱟᱱᱟᱜ ᱯᱟᱹᱨᱥᱤ ᱠᱚ ᱢᱟᱱᱮ ᱵᱮᱥᱤ ᱠᱚ ᱵᱮᱵᱚᱦᱟᱨᱟ ᱛᱟᱢᱤᱞᱱᱟᱲᱩ ᱥᱮᱫ᱾ ᱟᱫᱚ ᱠᱚᱞᱟᱨ, ᱠᱚᱞᱟᱨ ᱠᱷᱚᱱ ᱵᱚᱱ ᱫᱤᱥᱟᱹᱭᱟ ᱠᱚᱞᱟᱴᱚᱢ, ᱠᱚᱞᱟᱨ ᱠᱷᱚᱱ ᱵᱚᱱ ᱫᱤᱥᱟᱹᱭᱟ ᱱᱚᱸᱰᱮᱱᱟᱜ ᱞᱳᱠᱚᱱᱤᱛᱛᱚ ᱫᱚ ᱦᱩᱭᱩᱜ ᱠᱟᱱᱟ ᱠᱚᱞᱟᱴᱚᱢ᱾ ᱛᱟᱨᱯᱚᱨᱮ 4 ᱱᱚᱢᱵᱚᱨ ᱨᱮ ᱪᱮᱫ ᱵᱚᱱ ᱫᱤᱥᱟᱹᱭᱟ? 5 ᱨᱮ ᱪᱮᱫ ᱢᱮᱱᱟᱜᱼᱟ? ᱠᱚᱵᱷᱟᱨ, ᱦᱮᱸ ᱥᱮ? ᱠᱚᱵᱷᱟᱨ ᱠᱷᱚᱱ ᱱᱚᱸᱰᱮ ᱵᱚᱱ ᱫᱤᱥᱟᱹᱭᱟ ᱱᱚᱸᱰᱮᱱᱟᱜ ᱞᱳᱠᱚᱱᱤᱛᱛᱚ ᱧᱩᱛᱩᱢ ᱫᱚ ᱪᱮᱫ? ᱠᱚᱵᱷᱟᱨ ᱠᱷᱚᱱ ᱱᱚᱸᱰᱮᱱᱟᱜ ᱞᱳᱠᱚᱱᱤᱛᱛᱚ ᱫᱚ ᱦᱩᱭᱩᱜ ᱠᱟᱱᱟ ᱠᱟᱵᱷᱟᱛᱤ, ᱠᱟᱵᱷᱟᱛᱤ᱾ ᱛᱟᱦᱞᱮ ᱠᱚᱵᱷᱟᱨ ᱠᱷᱚᱱ ᱱᱚᱸᱰᱮᱱᱟᱜ ᱠᱟᱵᱷᱟᱛᱤ, ᱠᱚᱵᱷᱟᱨ ᱠᱷᱚᱱ ᱠᱟᱵᱷᱟᱛᱤ, ᱠᱚᱵᱷᱟᱨ, ᱠᱟᱵᱷᱟᱨ, ᱠᱟᱵᱷᱟᱛᱤ, ᱱᱤᱝᱠᱟᱹ ᱠᱟᱛᱮ ᱵᱚᱱ ᱫᱤᱥᱟᱹ ᱫᱟᱲᱮᱭᱟᱜᱼᱟ᱾ ᱠᱚᱵᱷᱟᱨ ᱢᱟᱱᱮ ᱦᱩᱭᱩᱜ ᱠᱟᱱᱟ ᱠᱟᱵᱷᱟᱛᱤ, ᱱᱚᱸᱰᱮᱱᱟᱜ ᱟᱧᱪᱚᱞᱤᱠ ᱞᱳᱠᱚᱱᱤᱛᱛᱚ ᱥᱮ ᱞᱳᱠᱚᱱᱤᱛᱛᱚ ᱨᱮᱱᱟᱜ ᱢᱤᱫᱴᱟᱝ ᱧᱩᱛᱩᱢ ᱦᱩᱭᱩᱜ ᱠᱟᱱᱟ ᱠᱟᱵᱷᱟᱛᱤ᱾ ᱤᱱᱟᱹ ᱛᱟᱭᱚᱢ ᱪᱮᱫ ᱢᱮᱱᱟᱜᱼᱟ ᱱᱚᱸᱰᱮ? ᱯᱤᱱ᱾ ᱱᱚᱣᱟ ᱨᱮᱫᱚ ᱪᱮᱫ ᱵᱚᱱ ᱧᱮᱞ ᱧᱟᱢᱟ? ᱯᱤᱱ, ᱦᱮᱸ ᱥᱮ, ᱯᱚ ᱨᱚ ᱥᱤ ᱫᱚᱱᱛᱚ ᱱᱚ ᱯᱤᱱ᱾ ᱯᱤᱱ ᱠᱷᱚᱱ ᱱᱚᱸᱰᱮ ᱵᱚᱱ ᱫᱤᱥᱟᱹᱭᱟ, ᱱᱚᱸᱰᱮᱱᱟᱜ ᱞᱳᱠᱚᱱᱤᱛᱛᱚ ᱨᱮᱱᱟᱜ ᱧᱩᱛᱩᱢ ᱫᱚ ᱦᱩᱭᱩᱜ ᱠᱟᱱᱟ ᱢᱤᱫᱴᱟᱝ ᱯᱤᱱᱟᱞ᱾ ᱯᱤᱱ ᱠᱷᱚᱱ ᱵᱚᱱ ᱫᱤᱥᱟᱹ ᱫᱟᱲᱮᱭᱟᱜᱼᱟ ᱯᱤᱱᱟᱞ᱾ ᱯᱤᱱᱟᱞ ᱦᱩᱭᱩᱜ ᱠᱟᱱᱟ ᱱᱚᱸᱰᱮᱱᱟᱜ ᱢᱤᱫᱴᱟᱝ ᱞᱳᱠᱚᱱᱤᱛᱛᱚ, ᱟᱧᱪᱚᱞᱤᱠ ᱞᱳᱠᱚᱱᱤᱛᱛᱚ᱾ ᱤᱱᱟᱹ ᱛᱟᱭᱚᱢ ᱦᱩᱭᱩᱜ ᱠᱟᱱᱟ ᱪᱮᱫ ᱵᱚᱱ ᱧᱮᱞ ᱠᱮᱫᱟ ᱱᱚᱣᱟ ᱨᱮ? 5 ᱫᱚ ᱱᱚᱣᱟ ᱵᱚᱱ ᱧᱟᱢ ᱠᱮᱫᱟ, ᱛᱟᱦᱞᱮ 6 ᱫᱚ ᱚᱠᱚᱭ ᱵᱚᱱ ᱧᱟᱢ ᱮᱫᱟ? 6 ᱨᱮᱫᱚ ᱵᱚᱱ ᱧᱟᱢ ᱮᱫᱟ, ᱟᱵᱚ ᱵᱚᱱ ᱧᱟᱢ ᱮᱫᱟ ᱠᱚᱭᱚᱜᱟᱢ᱾ ᱛᱟᱦᱞᱮ ᱠᱚᱭᱚᱜᱟᱢ, ᱠᱚᱭᱚᱜ ᱛᱟᱢ, ᱢᱟᱱᱮ ᱠᱚᱭᱚᱜ ᱛᱟᱢ᱾ ᱛᱟᱦᱞᱮ ᱠᱚᱭᱚᱜ ᱛᱟᱢ ᱠᱷᱚᱱ ᱱᱚᱰᱮ ᱠᱷᱚᱱ ᱵᱚᱱ ᱫᱤᱥᱟᱹᱭᱟ ᱠᱟᱨᱟᱜᱟᱢ᱾ ᱛᱟᱦᱞᱮ ᱱᱚᱰᱮᱱᱟᱜ ᱞᱳᱠᱚ ᱱᱤᱛᱛᱚ ᱫᱚ ᱦᱩᱭᱩᱜ ᱠᱟᱱᱟ ᱠᱟᱨᱟᱜᱟᱢ, ᱠᱚᱭᱟ ᱟᱠᱟᱨ, ᱨᱚᱭᱟ ᱟᱠᱟᱨ, ᱜᱚᱭᱟ ᱟᱠᱟᱨ ᱢᱚ, ᱠᱟᱨᱟᱜᱟᱢ᱾ ᱛᱟᱦᱞᱮ ᱱᱚᱰᱮᱱᱟᱜ ᱞᱳᱠᱚ ᱱᱤᱛᱛᱚ ᱫᱚ ᱦᱩᱭᱩᱜ ᱠᱟᱱᱟ ᱠᱟᱨᱟᱜᱟᱢ᱾ ᱛᱟᱦᱞᱮ ᱱᱚᱰᱮᱱᱟᱜ ᱞᱳᱠᱚ ᱱᱤᱛᱛᱚ ᱫᱚ ᱪᱮᱫ ᱦᱩᱭᱩᱜ ᱠᱟᱱᱟ? ᱠᱟᱨᱟᱜᱟᱢ᱾ ᱛᱟᱦᱞᱮ ᱱᱚᱜᱼᱚ ᱱᱚᱝᱠᱟ ᱠᱟᱛᱮ ᱱᱚᱰᱮᱱᱟᱜ ᱞᱳᱠᱚ ᱱᱤᱛᱛᱚ ᱠᱚ ᱟᱵᱚ ᱵᱚᱱ ᱫᱤᱥᱟᱹ ᱫᱚᱦᱚ ᱫᱟᱲᱮᱭᱟᱜᱼᱟ ᱛᱟᱢᱤᱞᱱᱟᱲᱩ ᱨᱮᱱᱟᱜ᱾ ᱛᱟᱦᱞᱮ ᱛᱟᱢᱤᱞᱱᱟᱲᱩ ᱨᱟᱡᱽᱡᱚ ᱨᱮᱱᱟᱜ ᱢᱮᱱ ᱠᱚ ᱥᱟᱥᱛᱨᱤᱭᱚ ᱱᱨᱤᱛᱛᱚ ᱫᱚ ᱫᱷᱨᱩᱯᱚᱫᱤ ᱱᱨᱤᱛᱛᱚ ᱫᱚ ᱪᱮᱫ ᱠᱟᱱᱟ? ᱚᱱᱟ ᱫᱚ ᱦᱩᱭᱩᱜ ᱠᱟᱱᱟ ᱵᱷᱟᱨᱚᱛ ᱱᱟᱴᱭᱚᱢ, ᱱᱚᱣᱟ ᱫᱚ ᱡᱚᱛᱚ ᱠᱚᱵᱚᱱ ᱫᱤᱥᱟᱹ ᱫᱚᱦᱚ ᱫᱟᱲᱮᱭᱟᱜᱼᱟ᱾ ᱢᱮᱱᱠᱷᱟᱱ ᱛᱟᱢᱤᱞᱱᱟᱲᱩ ᱨᱟᱡᱽᱡᱚ ᱨᱮᱱᱟᱜ ᱟᱧᱪᱚᱞᱤᱠ ᱱᱨᱤᱛᱛᱚ ᱠᱚ ᱪᱮᱫ ᱢᱮᱱᱟᱜᱼᱟ, ᱚᱱᱟ ᱠᱟᱛᱷᱟ ᱫᱤᱥᱟᱹ ᱫᱚᱦᱚ ᱞᱟᱹᱜᱤᱫ ᱛᱮᱫᱚ ᱱᱚᱜᱼᱚ ᱱᱟ ᱵᱚᱱ ᱫᱤᱥᱟᱹ ᱫᱚᱦᱚ ᱠᱟᱜᱼᱟ, ᱛᱟᱢᱤᱞ ᱫᱤᱥᱚᱢ ᱢᱟᱱᱰᱤ ᱠᱩᱲᱤ ᱟᱢ, ᱠᱚᱞᱟᱨ ᱠᱚᱵᱷᱟᱨ ᱠᱚᱭᱚᱜ ᱛᱟᱢ᱾ ᱛᱟᱦᱞᱮ ᱢᱟᱱᱰᱤ ᱛᱮ ᱱᱚᱰᱮ ᱵᱚᱱ ᱫᱤᱥᱟᱹ ᱫᱚᱦᱚᱭᱟ, ᱱᱚᱰᱮᱱᱟᱜ ᱟᱧᱪᱚᱞᱤᱠ ᱞᱳᱠᱚ ᱱᱨᱤᱛᱛᱚ ᱫᱚ ᱦᱩᱭᱩᱜ ᱠᱟᱱᱟ ᱠᱟᱢᱟᱱᱰᱤ, ᱠᱩᱲᱤ ᱠᱷᱚᱱ ᱵᱚᱱ ᱫᱤᱥᱟᱹ ᱫᱚᱦᱚᱭᱟ ᱠᱩᱢᱢᱤ, ᱟᱨ ᱠᱚᱞᱟᱨ ᱠᱷᱚᱱ ᱵᱚᱱ ᱫᱤᱥᱟᱹ ᱫᱚᱦᱚᱭᱟ ᱠᱚᱞᱟᱴᱴᱟᱢ, ᱟᱨ ᱠᱚᱵᱷᱟᱨ ᱠᱷᱚᱱ ᱵᱚᱱ ᱫᱤᱥᱟᱹ ᱫᱚᱦᱚᱭᱟ ᱠᱟᱵᱷᱟᱛᱤ, ᱟᱨ ᱯᱤᱱ ᱠᱷᱚᱱ ᱵᱚᱱ ᱫᱤᱥᱟᱹ ᱫᱚᱦᱚᱭᱟ ᱯᱤᱱᱟᱹᱞ, ᱟᱨ ᱠᱚᱭᱚᱜ ᱛᱟᱢ ᱠᱷᱚᱱ ᱵᱚᱱ ᱫᱤᱥᱟᱹ ᱫᱚᱦᱚᱭᱟ ᱠᱟᱨᱟᱜᱟᱢ᱾ ᱛᱟᱦᱞᱮ ᱱᱚᱜᱼᱚ ᱱᱚᱝᱠᱟ ᱠᱟᱛᱮ ᱱᱚᱰᱮᱱᱟᱜ ᱞᱳᱠᱚ ᱱᱨᱤᱛᱛᱚ ᱠᱚ ᱟᱹᱰᱤ ᱩᱥᱟᱹᱨᱟ ᱢᱚᱸᱡᱽ ᱱᱟᱯᱟᱭ ᱥᱮ ᱵᱚᱱ ᱫᱤᱥᱟᱹ ᱫᱚᱦᱚ ᱫᱟᱲᱮᱭᱟᱜᱼᱟ᱾ ᱟᱫᱚ ᱱᱚᱜᱼᱚ ᱱᱚᱝᱠᱟ ᱠᱟᱛᱮ ᱵᱚᱱ ᱫᱤᱥᱟᱹ ᱫᱚᱦᱚ ᱞᱮᱠᱷᱟᱱ ᱯᱚᱨᱤᱠᱠᱷᱟ ᱴᱟᱭᱤᱢ ᱨᱮ ᱱᱚᱣᱟ ᱠᱚ ᱚᱯᱥᱮᱱ ᱵᱚᱱ ᱧᱟᱢ ᱞᱮᱠᱷᱟᱱ ᱚᱸᱰᱮᱱᱟᱜ ᱮᱱᱥᱟᱨ ᱫᱚ ᱴᱷᱤᱠᱚᱜ ᱛᱟᱵᱚᱱ ᱜᱮᱭᱟ᱾ ᱟᱫᱚ ᱱᱚᱜᱼᱚ ᱱᱚᱝᱠᱟ ᱠᱟᱛᱮ ᱮᱠᱴᱩ ᱴᱨᱤᱠᱥ ᱞᱮᱠᱟ ᱢᱟᱫᱽᱫᱷᱚᱢ ᱛᱮ ᱟᱵᱚ ᱵᱚᱱ ᱫᱤᱥᱟᱹ ᱫᱚᱦᱚᱭᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾